ᱟᱹᱰᱤ ᱫᱤᱱ ᱞᱟᱦᱟ ᱨᱮᱱᱟᱝ ᱠᱟᱛᱷᱟ, ᱥᱤᱛᱩᱝ ᱚᱠᱛᱮ ᱵᱤᱨ ᱦᱚᱨ ᱛᱮ ᱥᱮᱱᱚᱜ ᱠᱟᱱᱟᱭ ᱢᱤᱫ ᱦᱚᱲ᱾ ᱛᱮᱛᱟᱝ ᱠᱮᱫᱮ ᱠᱷᱟᱱ ᱥᱮᱱᱮᱱᱟ ᱢᱤᱫ ᱠᱩᱧ ᱥᱩᱨ ᱛᱮ᱾ ᱫᱟᱜ ᱛᱟᱦᱮᱸ ᱠᱟᱱᱟ ᱟᱹᱰᱤ ᱛᱮᱫ ᱜᱟᱹᱦᱤᱨ ᱨᱮ᱾ ᱫᱟᱹᱦᱲᱤ ᱠᱤᱪᱨᱤᱡ ᱪᱟᱹᱲᱩ ᱠᱟᱛᱮ ᱫᱟᱜ ᱨᱟᱠᱟᱵ ᱞᱟᱹᱜᱤᱫ ᱠᱩᱨᱩᱢᱩᱴᱩ ᱠᱮᱫᱟ᱾ ᱜᱟᱢᱪᱷᱟ ᱵᱟᱝᱜᱮ ᱛᱤᱭᱩᱜ ᱞᱮᱱᱟ᱾ ᱠᱩᱧ ᱯᱷᱮᱰ ᱨᱮ ᱫᱩᱲᱩᱵ ᱮᱱᱟᱭ ᱠᱟᱹᱦᱤᱥ ᱢᱚᱱᱛᱮ᱾ ᱢᱤᱫ ᱥᱤᱞᱤᱯᱮ ᱥᱮᱴᱮᱨᱮᱱᱟᱭ ᱩᱱ ᱚᱠᱛᱮ ᱛᱮᱛᱟᱝ ᱡᱟᱞᱟᱛᱮ᱾ ᱧᱮᱞ ᱠᱮᱫᱟ ᱜᱟᱹᱦᱤᱨ ᱨᱮ ᱢᱮᱱᱟᱜᱼᱟ ᱫᱟᱜ ᱫᱚ᱾ ᱦᱚᱦᱚ ᱠᱮᱫᱟᱭ ᱪᱚᱴ ᱥᱮᱫ ᱵᱮᱸᱜᱮᱫᱟᱫ ᱛᱮ, "ᱮ ᱫᱟᱜ ᱨᱤᱱᱤᱡ ᱢᱟᱹᱞᱤᱠ, ᱛᱮᱛᱟᱝ ᱤᱫᱤᱧ ᱠᱟᱱ, ᱧᱩ ᱚᱪᱚᱭᱤᱧ ᱢᱮ ᱫᱟᱜ ᱫᱚ᱾" ᱫᱟᱜ ᱫᱚ ᱵᱷᱚᱲᱠᱟᱜ ᱨᱟᱠᱟᱵ ᱮᱱᱟ ᱪᱮᱛᱟᱱ ᱛᱮ, ᱥᱮᱴᱮᱨᱮᱱᱟ ᱜᱷᱟᱴ ᱛᱮ᱾ ᱫᱟᱜ ᱮ ᱧᱩ ᱠᱮᱫᱟᱭ ᱥᱤᱞᱤᱯ᱾ ᱢᱟᱱᱣᱟ ᱧᱩ ᱠᱮᱫᱟᱭ ᱞᱟᱦᱟᱛᱮ, ᱥᱤᱞᱤᱯ ᱢᱚᱦᱰᱟᱭᱮᱱᱟ ᱵᱤᱨ ᱥᱮᱫ᱾ ᱫᱟᱜ ᱫᱚ ᱟᱬᱜᱚ ᱨᱩᱣᱟᱹᱲᱮᱱᱟ ᱞᱟᱛᱟᱨ ᱛᱮ᱾ ᱠᱚᱭᱚᱜ ᱨᱚᱝᱜᱮ ᱛᱟᱦᱮᱸᱭᱮᱱᱟᱭ ᱢᱟᱱᱣᱟ᱾ ᱪᱚᱴ ᱠᱷᱚᱱ ᱟᱸᱡᱚᱢᱮᱱᱟ ᱟᱲᱟᱝ, "ᱵᱟᱵᱮᱨ ᱨᱮᱱᱟᱝ ᱟᱥᱨᱟᱢ ᱯᱟᱱᱛᱮ ᱠᱮᱫᱟ ᱟᱢ ᱫᱚ, ᱢᱮᱱᱠᱷᱟᱱ ᱤᱧᱮ ᱦᱚᱦᱚᱣᱟᱫᱤᱧᱟᱭ ᱩᱱᱤ ᱫᱚ᱾" ᱫᱩᱞᱟᱹᱲᱤᱭᱟᱹ ᱤᱥᱥᱚᱨ ᱨᱤᱱ ᱦᱚᱲ ᱠᱚ, ᱥᱚᱥᱛᱚᱨᱮ ᱢᱮᱱᱟ, ᱯᱨᱚᱵᱷᱩ ᱨᱮ ᱵᱷᱚᱨᱥᱟᱜ ᱢᱮ ᱟᱢᱟᱜ ᱜᱚᱴᱟ ᱢᱚᱱᱮᱛᱮ, ᱟᱨ ᱟᱢᱟᱜ ᱵᱩᱡᱽ ᱨᱮᱫᱚ ᱟᱞᱚᱢ ᱴᱮᱦᱟᱫᱚᱜᱼᱟ᱾